ᱯᱚᱥᱪᱤᱢ ᱵᱟᱝᱜᱟᱞ ᱯᱚᱱᱚᱛ ᱨᱮᱱᱟᱜ ᱫᱤᱱᱟᱡᱽᱯᱩᱨ ᱡᱤᱞᱟ ᱪᱚᱯᱲᱟ ᱯᱨᱚᱠᱷᱚᱸᱰ ᱨᱮ ᱢᱮᱱᱟᱜ ᱦᱟᱯᱛᱮᱜᱚᱸᱡᱽ ᱨᱮᱱᱟᱜ ᱟᱢᱵᱟᱲᱤ ᱨᱚ ᱯᱭᱟᱨᱤᱞᱟᱞ ᱪᱟᱭ ᱵᱟᱜᱟᱱ ᱨᱮ ᱠᱟᱵᱽᱡᱟ ᱠᱚ ᱤᱫᱤ ᱠᱟᱛᱮ 21 ᱟᱜᱚᱥᱴ ᱥᱳᱢᱵᱟᱨ ᱦᱤᱞᱳᱜ ᱫᱚ ᱵᱷᱩ ᱢᱟᱯᱷᱤᱭᱟ ᱠᱚ ᱥᱟᱶ ᱥᱟᱱᱛᱟᱲ ᱟᱹᱫᱤᱵᱟᱹᱥᱤ ᱠᱚᱣᱟᱜ ᱡᱷᱟᱲᱟᱯ ᱥᱮ ᱛᱟᱯᱟᱢ ᱦᱩᱭᱮᱱᱟ᱾ ᱱᱚᱣᱟ ᱚᱠᱛᱚ ᱜᱮ ᱜᱩᱞᱤ ᱵᱟᱨᱩᱫ ᱦᱩᱭᱮᱱᱟ᱾ ᱢᱚᱴᱟᱢᱩᱴᱤ ᱪᱷᱚ ᱟᱹᱫᱤᱵᱟᱹᱥᱤ ᱫᱚ ᱜᱟᱢᱵᱷᱤᱨ ᱨᱩᱯ ᱛᱮᱠᱚ ᱜᱷᱟᱹᱞ ᱟᱠᱟᱱᱟ, ᱢᱮᱱᱠᱷᱟᱱ ᱵᱟᱨᱭᱟ ᱫᱚ ᱪᱟᱭ ᱵᱟᱜᱟᱱ ᱨᱮᱱ ᱢᱚᱡᱽᱫᱩᱨ ᱫᱚ ᱥᱟᱨ ᱛᱮ ᱵᱟᱡᱟᱣ ᱠᱟᱛᱮ ᱠᱤᱱ ᱜᱷᱟᱹᱞ ᱟᱠᱟᱱᱟ᱾ ᱯᱩᱞᱤᱥ ᱫᱚ ᱛᱟᱠ ᱨᱮ ᱥᱮᱴᱮᱨ ᱠᱟᱛᱮ ᱜᱷᱟᱹᱞ ᱟᱠᱟᱱ ᱠᱚ ᱦᱚᱲ ᱫᱚ ᱤᱥᱞᱟᱢᱯᱩᱨ ᱢᱚᱦᱠᱩᱢᱟ ᱦᱟᱥᱯᱟᱛᱟᱞ ᱠᱚ ᱤᱫᱤ ᱠᱮᱫ ᱠᱚᱣᱟ᱾ ᱵᱟᱨᱭᱟ ᱜᱷᱟᱹᱞ ᱠᱤᱱ ᱫᱚ ᱥᱤᱞᱤᱜᱩᱲᱤ ᱨᱮᱱᱟᱜ ᱩᱛᱛᱚᱨ ᱵᱟᱝᱜᱟᱞ ᱢᱮᱰᱤᱠᱮᱞ ᱦᱟᱥᱯᱟᱛᱟᱞ ᱨᱮᱠᱚ ᱵᱚᱫᱚᱞ ᱠᱮᱫ ᱠᱤᱱᱟ᱾ ᱯᱩᱨᱟᱹ ᱦᱚᱲ ᱠᱚ ᱡᱚᱠᱷᱚᱢ ᱟᱠᱟᱱ ᱛᱟᱞᱮᱭᱟ, ᱯᱷᱤᱨ ᱵᱷᱤ ᱯᱩᱞᱤᱥ ᱯᱨᱚᱥᱟᱥᱚᱱ ᱪᱮᱫ ᱦᱚᱸ ᱵᱟᱠᱚ ᱪᱤᱠᱟᱹ ᱠᱮᱫᱟ᱾ ᱮᱱᱟᱱᱚᱜ ᱠᱚ ᱤᱫᱤ ᱠᱮᱫᱮᱭᱟ ᱢᱤᱫᱴᱮᱡ, ᱯᱷᱤᱨ ᱵᱷᱤ ᱱᱩᱭ ᱢᱤᱫᱴᱮᱡ ᱡᱚᱥ ᱠᱟᱱᱟᱭ, ᱯᱷᱤᱨ ᱵᱷᱤ ᱯᱩᱞᱤᱥ ᱯᱨᱚᱥᱟᱥᱚᱱ ᱪᱮᱫ ᱦᱚᱸ ᱵᱟᱹᱱᱩᱜ ᱠᱚ ᱛᱟᱞᱮᱭᱟ᱾ ᱯᱩᱞᱤᱥ ᱯᱨᱚᱥᱟᱥᱚᱱ ᱪᱮᱫ ᱦᱚᱸ ᱵᱟᱠᱚ ᱜᱚᱲᱚ ᱟᱞᱮ ᱠᱟᱱᱟ᱾ ᱱᱚᱜᱼᱚᱭ ᱫᱤᱥᱚᱢ ᱦᱚᱲ ᱴᱷᱮᱱ ᱞᱮ ᱱᱮᱦᱚᱨᱚᱜ ᱠᱟᱱᱟ, ᱟᱞᱮ ᱱᱚᱜᱼᱚᱭ ᱟᱢᱵᱟᱲᱤ ᱤᱭᱟᱹ ᱞᱚᱫᱷᱟᱵᱟᱲᱤ ᱱᱟᱣᱟ ᱜᱮᱞᱮ ᱵᱟᱥᱤᱱᱫᱟ ᱠᱟᱫᱟ, ᱡᱮ ᱠᱚᱞᱚᱱᱤ ᱧᱩᱛᱩᱢ ᱦᱩᱭ ᱠᱟᱱᱟ ᱚᱸᱰᱮ, ᱯᱷᱤᱨ ᱵᱷᱤ ᱯᱩᱞᱤᱥ ᱯᱨᱚᱥᱟᱥᱚᱱ ᱪᱮᱫ ᱦᱚᱸ ᱵᱟᱠᱚ ᱜᱚᱲᱚ ᱟᱞᱮ ᱠᱟᱱᱟ᱾ ᱞᱟᱦᱟᱨᱮ ᱢᱤᱫᱴᱮᱡ ᱫᱟᱫᱟᱭ ᱤᱭᱟᱹ ᱡᱚᱥ ᱠᱟᱱᱟᱭ, ᱟᱨ ᱱᱚᱜᱼᱚᱭ ᱢᱤᱫᱴᱮᱡ ᱫᱟᱫᱟ ᱯᱮ ᱧᱮᱞ ᱫᱟᱲᱮᱭᱟᱜ ᱠᱟᱱᱟ ᱱᱤᱛᱚᱜ ᱵᱟᱨᱭᱟ ᱫᱟᱫᱟ ᱠᱤᱱ ᱡᱚᱥ ᱠᱟᱱᱟ ᱯᱩᱨᱟᱹ᱾ ᱢᱟ ᱢᱤᱫᱴᱮᱡ ᱫᱤᱥᱚᱢ ᱦᱚᱲ ᱴᱷᱮᱱ ᱞᱮ ᱱᱮᱦᱚᱨ ᱡᱚᱦᱟᱨᱚᱜ ᱠᱟᱱᱟ ᱡᱮ ᱟᱞᱮ ᱜᱚᱲᱚ ᱟᱞᱮ ᱯᱮ᱾ ᱟᱯᱮ ᱴᱷᱮᱱ ᱤᱧ ᱱᱮᱦᱚᱨ ᱡᱚᱦᱟᱨᱚᱜ ᱠᱟᱱᱟ, ᱯᱩᱨᱟᱹ ᱦᱚᱲ ᱫᱟᱫᱟ ᱛᱟᱠᱚ ᱠᱚ ᱡᱚᱥ ᱠᱟᱱᱟ, ᱯᱷᱤᱨ ᱵᱷᱤ ᱦᱟᱸᱰᱮ ᱵᱟᱵᱟ ᱛᱟᱠᱚ ᱪᱮᱫ ᱠᱚ ᱪᱤᱠᱟᱹᱭᱮᱫᱟ? ᱯᱩᱞᱤᱥ ᱯᱨᱚᱥᱟᱥᱚᱱ ᱠᱷᱟᱹᱞᱤ ᱧᱮᱞ ᱞᱟᱹᱜᱤᱫ ᱢᱮᱱᱟᱜ ᱠᱚᱣᱟ᱾ ᱱᱚᱜᱼᱚᱭ ᱯᱩᱨᱟᱹ ᱯᱩᱞᱤᱥ ᱯᱨᱚᱥᱟᱥᱚᱱ ᱠᱷᱟᱹᱞᱤ ᱜᱟᱹᱰᱤ ᱛᱮᱠᱚ ᱫᱮᱡ ᱵᱟᱲᱟᱭ ᱠᱟᱱᱟ, ᱠᱷᱟᱹᱞᱤ ᱫᱟᱠᱟ ᱡᱚᱢ ᱞᱟᱹᱜᱤᱫ ᱢᱮᱱᱟᱜ ᱠᱚᱣᱟ ᱯᱩᱞᱤᱥ ᱯᱨᱚᱥᱟᱥᱚᱱ᱾ ᱯᱷᱤᱨ ᱵᱷᱤ ᱟᱞᱮ ᱪᱮᱫ ᱦᱚᱸ ᱵᱟᱠᱚ ᱜᱚᱲᱚ ᱟᱞᱮ ᱠᱟᱱᱟ ᱯᱩᱞᱤᱥ ᱯᱨᱚᱥᱟᱥᱚᱱ᱾ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, ᱤᱧ ᱵᱟᱨᱭᱟ ᱫᱟᱫᱟ ᱛᱟᱹᱠᱤᱱ ᱯᱩᱨᱟᱹ ᱠᱤᱱ ᱡᱚᱥ ᱠᱟᱱᱟ᱾ ᱯᱩᱨᱟᱹ ᱠᱤᱱ ᱡᱚᱥ ᱠᱟᱱᱟ, ᱢᱤᱫᱴᱮᱡ ᱫᱟᱫᱟ ᱵᱚᱦᱚᱜ ᱮ ᱡᱚᱥ ᱠᱟᱱᱟ, ᱢᱤᱫᱴᱮᱡ ᱫᱟᱫᱟ ᱠᱚᱲᱟᱢ ᱨᱮ ᱡᱚᱥ ᱠᱟᱱᱟᱭ᱾ ᱯᱩᱨᱟᱹ ᱮ ᱡᱚᱥ ᱠᱟᱱᱟ ᱫᱟᱫᱟ ᱛᱟᱹᱠᱤᱱ᱾ ᱟᱨ ᱢᱤᱫᱴᱮᱡ ᱫᱟᱫᱟ ᱠᱚ ᱤᱫᱤ ᱠᱟᱫᱮᱭᱟ᱾ ᱟᱨ ᱯᱮ ᱧᱮᱞ ᱫᱟᱲᱮᱭᱟᱜ ᱠᱟᱱᱟ, ᱟᱞᱮ ᱟᱢᱵᱟᱲᱤ ᱠᱚᱞᱚᱱᱤ ᱯᱩᱨᱟᱹ ᱱᱟᱣᱟ ᱜᱮᱞᱮ ᱵᱟᱥᱤᱱᱫᱟ ᱠᱟᱱᱟ᱾ ᱯᱷᱤᱨ ᱚᱸᱰᱮ ᱱᱚᱜᱼᱚᱭ ᱯᱩᱞᱤᱥ ᱯᱨᱚᱥᱟᱥᱚᱱ ᱠᱷᱟᱹᱞᱤ ᱧᱮᱞ ᱞᱟᱹᱜᱤᱫ ᱢᱮᱱᱟᱜ ᱠᱚᱣᱟ᱾ ᱱᱚᱜᱼᱚᱭ ᱟᱞᱮ ᱯᱮᱭᱟ ᱫᱟᱫᱟ ᱠᱚ ᱯᱩᱨᱟᱹ ᱯᱟᱸᱪ ᱠᱷᱚᱡ ᱪᱷᱚ ᱡᱚᱱ ᱯᱩᱨᱟᱹ 10 ᱠᱷᱚᱡ 20 ᱜᱮᱠᱚ ᱜᱩᱞᱤ ᱠᱟᱜ ᱠᱚᱣᱟ᱾ ᱟᱞᱮ ᱯᱷᱤᱨ ᱵᱷᱤ ᱯᱩᱞᱤᱥ ᱯᱨᱚᱥᱟᱥᱚᱱ ᱵᱟᱠᱚ ᱠᱚᱭᱚᱜ, ᱯᱩᱞᱤᱥ ᱯᱨᱚᱥᱟᱥᱚᱱ ᱯᱷᱤᱨ ᱵᱷᱤ ᱵᱟᱠᱚ ᱜᱚᱲᱚ ᱟᱞᱮ ᱠᱟᱱᱟ᱾ ᱟᱞᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟ ᱫᱤᱥᱚᱢ ᱦᱚᱲ ᱴᱷᱮᱱ ᱱᱮᱦᱚᱨ ᱡᱚᱦᱟᱨᱚᱜ ᱠᱟᱱᱟ, ᱡᱮᱢᱚᱱ ᱟᱞᱮ ᱯᱮ ᱜᱚᱲᱚ ᱟᱞᱮ᱾ ᱟᱨ ᱤᱧ ᱱᱮᱦᱚᱨ ᱡᱚᱦᱟᱨ᱾ ᱱᱚᱰᱮᱱᱟᱜ ᱢᱟᱢᱞᱟ ᱠᱚ ᱤᱫᱤ ᱠᱟᱛᱮ ᱱᱤᱭᱩᱡᱽ ᱠᱷᱚᱵᱚᱨ ᱵᱟᱞᱟ ᱫᱚ ᱪᱮᱫ ᱠᱚ ᱚᱞ ᱟᱠᱟᱫᱼᱟ, ᱫᱮᱞᱟ ᱵᱚᱱ ᱧᱮᱞ ᱞᱮᱜᱮ᱾ ᱦᱤᱱᱫᱩᱥᱛᱟᱱ ᱥᱚᱢᱟᱪᱟᱨ, ᱴᱨᱟᱭᱵᱟᱞ ᱠᱷᱚᱵᱚᱨ, ᱩᱫᱚᱭᱯᱩᱨ ᱠᱤᱨᱚᱱ ᱫᱚᱠᱚ ᱚᱞ ᱟᱠᱟᱫᱼᱟ ᱡᱮ ᱪᱟᱭ ᱵᱟᱜᱟᱱ ᱫᱚᱠᱷᱚᱞ ᱠᱚ ᱤᱫᱤ ᱠᱟᱛᱮ ᱵᱷᱩᱢᱟᱯᱷᱤᱭᱟ ᱟᱨ ᱟᱹᱫᱤᱵᱟᱹᱥᱤ ᱠᱚ ᱛᱟᱞᱟᱨᱮ ᱡᱷᱟᱲᱟᱯ ᱟᱨ ᱟᱴᱴᱤ ᱠᱚ ᱜᱷᱟᱹᱞ ᱟᱠᱟᱱᱟ᱾ ᱡᱟᱱᱛᱟ ᱥᱮ ᱨᱤᱥᱛᱟ ᱫᱚᱭ ᱚᱞ ᱟᱠᱟᱫᱼᱟ ᱡᱮ ᱩᱛᱛᱚᱨᱤ ᱫᱤᱱᱟᱡᱽᱯᱩᱨ ᱪᱟᱭ ᱵᱟᱜᱟᱱ ᱨᱮ ᱜᱩᱞᱤᱵᱟᱨᱤ ᱛᱮ 13ᱴᱤ ᱠᱚ ᱜᱷᱟᱹᱞ ᱟᱠᱟᱱᱟ᱾ ᱱᱚᱰᱮᱱᱟᱜ ᱯᱩᱨᱟᱹ ᱢᱟᱢᱞᱟ ᱫᱚ ᱪᱮᱫ ᱠᱟᱱᱟ? ᱢᱤᱫ ᱥᱟᱞ ᱞᱟᱦᱟ ᱥᱛᱷᱟᱱᱤᱭᱚ ᱱᱮᱛᱟ ᱤᱱᱟᱢᱩᱞ ᱦᱚᱠ ᱫᱚ ᱯᱤᱭᱟᱨᱟᱞᱟᱞ ᱟᱜᱨᱚᱣᱟᱞ ᱴᱷᱮᱱ ᱠᱷᱚᱱ ᱢᱚᱴᱟᱢᱩᱴᱤ 147 ᱮᱠᱚᱨ ᱦᱟᱥᱟᱭ ᱦᱟᱛᱟᱣ ᱞᱮᱫᱼᱟ᱾ ᱢᱮᱱᱠᱷᱟᱱ ᱚᱸᱰᱮᱱ ᱠᱚ ᱥᱟᱱᱛᱟᱲ ᱟᱹᱫᱤᱵᱟᱹᱥᱤ ᱫᱚᱠᱚ ᱥᱤᱠᱟᱭᱚᱛ ᱠᱮᱫᱼᱟ ᱡᱮ ᱟᱞᱮ ᱫᱚ ᱟᱹᱰᱤ ᱫᱤᱱ ᱫᱷᱟᱹᱵᱤᱡ ᱚᱱᱟ ᱵᱟᱜᱟᱱ ᱨᱮ ᱠᱟᱹᱢᱤ ᱠᱟᱛᱮ ᱜᱮᱞᱮ ᱟᱹᱥᱩᱞᱚᱜ ᱠᱟᱱ ᱛᱟᱦᱮᱸᱫ᱾ ᱢᱮᱱᱠᱷᱟᱱ ᱛᱨᱤᱱᱢᱩᱞ ᱥᱮ ᱴᱤᱮᱢᱥᱤ ᱱᱮᱛᱟ ᱤᱱᱟᱢᱩᱞ ᱦᱚᱠ ᱟᱜ ᱫᱟᱲᱮ ᱡᱳᱨ ᱛᱮ ᱚᱸᱰᱮᱱᱟᱜ ᱵᱟᱜᱟᱱ ᱨᱮᱫᱚᱭ ᱠᱟᱵᱽᱡᱟ ᱠᱮᱫᱼᱟ᱾ ᱵᱟᱜᱟᱱ ᱨᱮᱫᱚ ᱥᱟᱱᱛᱟᱲ ᱟᱹᱫᱤᱵᱟᱹᱥᱤ ᱠᱚᱣᱟᱜ ᱚᱲᱟᱜ ᱢᱮᱱᱟᱜᱼᱟ, ᱢᱮᱱᱠᱷᱟᱱ ᱯᱷᱟᱭᱨᱤᱝ ᱠᱟᱛᱮ ᱵᱟᱜᱟᱱ ᱥᱮᱫ ᱠᱷᱚᱱ ᱫᱚᱭ ᱞᱟᱜᱟ ᱠᱮᱫ ᱠᱚᱣᱟ᱾ ᱟᱨ ᱱᱚᱛᱮ ᱵᱟᱜᱟᱱ ᱨᱤᱱᱤᱡ ᱢᱟᱹᱞᱤᱠ ᱮ ᱞᱟᱹᱭᱩᱜ ᱠᱟᱱᱟ᱾ ᱤᱱᱟᱢᱩᱞ ᱦᱚᱠ ᱮ ᱫᱟᱣᱟ ᱠᱮᱫᱼᱟ ᱡᱮ ᱤᱧ ᱫᱚ ᱱᱤᱥᱪᱤᱛ ᱴᱟᱠᱟ ᱮᱢ ᱠᱟᱛᱮ ᱵᱟᱜᱟᱱ ᱫᱩᱧ ᱦᱟᱛᱟᱣ ᱟᱠᱟᱫᱼᱟ᱾ ᱯᱚᱧᱪᱟᱭᱮᱛ ᱪᱩᱱᱟᱣ ᱯᱚᱨᱮ ᱠᱷᱚᱱ ᱜᱮ ᱵᱟᱦᱨᱤ ᱟᱹᱫᱤᱵᱟᱹᱥᱤ ᱫᱚ ᱵᱟᱜᱟᱱ ᱨᱮ ᱚᱥᱟᱱᱛᱤ ᱠᱚ ᱯᱟᱥᱱᱟᱣ ᱮᱫᱟ᱾ ᱱᱚᱣᱟ ᱛᱮ ᱛᱟᱱᱟᱣ ᱦᱤᱡᱩᱜ ᱨᱮᱱᱟᱜ ᱢᱟᱦᱚᱞᱚᱜ ᱠᱟᱱᱟ᱾ ᱜᱷᱚᱴᱚᱱᱟ ᱨᱮᱱᱟᱜ ᱵᱟᱨᱮᱛᱮ ᱤᱥᱞᱟᱢᱯᱩᱨ ᱨᱤᱱ ᱯᱩᱞᱤᱥ ᱚᱫᱷᱤᱪᱷᱚᱠ ᱡᱚᱥᱯᱨᱤᱛ ᱥᱤᱝ ᱵᱚᱨᱢᱚᱱ ᱫᱚᱭ ᱞᱟᱹᱭ ᱠᱮᱫᱼᱟ ᱡᱮ ᱯᱩᱞᱤᱥ ᱫᱚ ᱛᱟᱠ ᱨᱮ ᱥᱮᱴᱮᱨ ᱠᱟᱛᱮ ᱡᱟᱸᱪ ᱠᱚ ᱮᱦᱚᱵ ᱠᱮᱫᱼᱟ᱾ ᱜᱷᱟᱹᱞ ᱠᱚᱫᱚ ᱦᱟᱥᱯᱟᱛᱟᱞ ᱞᱮ ᱤᱫᱤ ᱠᱮᱫ ᱠᱚᱣᱟ᱾ ᱡᱚᱨᱩᱨᱚᱛ ᱯᱟᱲᱟᱜᱼᱟ ᱮᱱᱠᱷᱟᱱ ᱫᱚ ᱜᱷᱟᱹᱞ ᱠᱚ ᱠᱩᱞᱤ ᱵᱟᱲᱟ ᱠᱟᱛᱮ ᱜᱷᱚᱴᱚᱱᱟ ᱨᱮᱠᱚ ᱢᱮᱥᱟ ᱟᱠᱟᱱ ᱦᱚᱲ ᱠᱚᱫᱚ ᱞᱮ ᱜᱨᱮᱯᱛᱟᱨ ᱠᱚᱣᱟ᱾ ᱴᱤᱵᱷᱤ ᱫᱤᱥᱚᱢ ᱭᱩᱴᱩᱵᱽ ᱪᱮᱱᱮᱞ ᱫᱚᱭ ᱞᱟᱹᱭ ᱟᱠᱟᱫᱼᱟ ᱡᱮ ᱪᱟᱭ ᱵᱟᱜᱟᱱ ᱨᱮᱫᱚ ᱢᱩᱥᱞᱟᱹ ᱟᱨ ᱥᱟᱱᱛᱟᱲ ᱠᱚ ᱛᱟᱞᱟᱨᱮ ᱛᱟᱯᱟᱢ ᱦᱩᱭᱩᱜ ᱠᱟᱱᱟ᱾ ᱪᱟᱭ ᱵᱟᱜᱟᱱ ᱫᱚ ᱥᱚᱨᱠᱟᱨᱟᱜ ᱟᱱᱰᱟᱨ ᱨᱮ ᱢᱮᱱᱟᱜᱼᱟ᱾ ᱟᱭᱢᱟ ᱫᱤᱱ ᱠᱷᱚᱱ ᱜᱮ ᱢᱩᱥᱞᱟᱹ ᱟᱨ ᱥᱟᱱᱛᱟᱲ ᱛᱟᱞᱟᱨᱮ ᱮᱯᱮᱨ ᱦᱮᱸᱰᱮᱡ ᱫᱚ ᱢᱮᱱᱟᱜᱼᱟ᱾ ᱚᱱᱟ ᱪᱟ ᱵᱟᱜᱟᱱ ᱫᱚ ᱵᱟᱝᱢᱟ ᱥᱚᱨᱠᱟᱨᱟᱜ ᱟᱱᱰᱟᱨ ᱨᱮ ᱢᱮᱱᱟᱜᱼᱟ᱾ ᱟᱫᱚ ᱚᱱᱟ ᱠᱷᱟᱹᱛᱤᱨ ᱛᱮ ᱱᱩᱠᱩ ᱛᱩᱲᱩᱠ ᱢᱮᱱᱫᱚ ᱢᱩᱥᱚᱞᱢᱟᱱ ᱟᱨ ᱟᱵᱚ ᱥᱟᱱᱛᱟᱲ ᱠᱚ ᱛᱟᱞᱟᱨᱮ ᱟᱹᱰᱤ ᱟᱭᱢᱟ ᱫᱤᱱ ᱠᱷᱚᱱ ᱜᱮ ᱮᱯᱮᱨ ᱦᱮᱸᱰᱮᱡ ᱥᱮ ᱛᱟᱯᱟᱢ ᱠᱷᱟᱹᱯᱟᱹᱨᱤ ᱫᱚ ᱪᱟᱞᱟᱣ ᱦᱤᱡᱩᱜ ᱠᱟᱱ ᱜᱮ ᱛᱟᱦᱮᱸᱫ᱾ ᱢᱤᱫ ᱪᱟᱸᱫᱚ ᱜᱟᱱ ᱢᱟᱲᱟᱝ ᱵᱟᱰᱟᱭ ᱧᱟᱢ ᱟᱠᱟᱱᱟ ᱵᱟᱝᱢᱟ ᱥᱮᱸᱜᱮᱞ ᱨᱮᱱ ᱠᱟᱹᱢᱤᱭᱟᱹ ᱠᱚ ᱡᱳᱱᱟᱞ ᱯᱨᱮᱥᱤᱰᱮᱱᱴ ᱫᱚ 70 ᱞᱟᱠᱷ ᱴᱟᱠᱟ ᱦᱟᱛᱟᱣ ᱠᱟᱛᱮ ᱚᱱᱟ ᱪᱟ ᱵᱟᱜᱟᱱ ᱠᱷᱚᱱ ᱟᱡ ᱫᱚᱭ ᱚᱪᱚᱜ ᱠᱮᱫᱟ ᱟᱭᱟᱜ ᱥᱚᱢᱚᱨᱛᱷᱚᱱ ᱠᱚᱫᱚ᱾ ᱠᱤᱪᱷᱩ ᱫᱤᱱ ᱞᱟᱦᱟ ᱥᱮᱸᱜᱮᱞ ᱨᱤᱱᱤᱡ ᱠᱟᱹᱢᱤᱭᱟᱹ, ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱠᱟᱹᱢᱤᱭᱟᱹ ᱡᱳᱱᱟᱞ ᱯᱨᱮᱥᱤᱰᱮᱱᱴ ᱢᱳᱦᱚᱱ ᱦᱟᱸᱥᱫᱟ ᱫᱚ 70 ᱞᱟᱠᱷ ᱴᱟᱠᱟ ᱦᱟᱛᱟᱣ ᱠᱟᱛᱮ ᱪᱟᱭ ᱵᱟᱜᱟᱱ ᱠᱷᱚᱱ ᱫᱚ ᱥᱚᱢᱚᱨᱛᱷᱚᱱ ᱫᱚᱭ ᱚᱪᱚᱜ ᱠᱮᱫᱼᱟ᱾ ᱥᱟᱨᱮᱡ ᱥᱮᱸᱜᱮᱞ ᱚᱵᱷᱤᱭᱟᱱ ᱨᱤᱱ ᱠᱟᱹᱢᱤᱭᱟᱹ ᱠᱚᱫᱚ ᱦᱟᱞᱮ ᱰᱟᱞᱮ ᱨᱮᱠᱚ ᱯᱟᱲᱟᱣ ᱮᱱᱟ ᱟᱨ ᱚᱸᱰᱮᱱ ᱠᱚ ᱟᱹᱫᱤᱵᱟᱹᱥᱤ ᱠᱚ ᱤᱫᱤ ᱛᱮ ᱱᱩᱠᱩ ᱫᱚ ᱦᱟᱞᱮ ᱰᱟᱞᱮ ᱨᱮ ᱢᱮᱱᱟᱜ ᱠᱚᱣᱟ᱾ 21 ᱟᱜᱚᱥᱴ 2023 ᱥᱮᱛᱟᱜ 9 ᱵᱟᱡᱮ ᱚᱠᱛᱚ ᱵᱟᱱᱫᱩᱠ ᱟᱛᱮ ᱥᱩᱠᱨᱤ ᱞᱮᱠᱟ ᱞᱟᱜᱟ ᱠᱟᱛᱮ ᱚᱸᱰᱮᱱ ᱠᱚ ᱥᱟᱱᱛᱟᱲ ᱟᱹᱫᱤᱵᱟᱹᱥᱤ ᱫᱚᱠᱚ ᱴᱷᱩ ᱟᱠᱟᱫ ᱠᱚᱣᱟ᱾ ᱟᱢᱵᱟᱲᱤ ᱨᱚ ᱨᱮᱱ ᱥᱟᱱᱛᱟᱲ ᱟᱹᱫᱤᱵᱟᱹᱥᱤ ᱫᱚᱠᱚ ᱢᱮᱱ ᱠᱮᱫᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱟᱹᱭᱩᱨ ᱛᱮ ᱪᱟᱭ ᱵᱟᱜᱟᱱ ᱫᱚᱠᱚ ᱫᱚᱠᱷᱚᱞ ᱞᱟᱜᱼᱟ, ᱚᱲᱟᱜ ᱠᱚᱠᱚ ᱵᱮᱱᱟᱣ ᱞᱟᱜᱼᱟ ᱟᱨ ᱚᱱᱟ ᱪᱟᱭ ᱵᱟᱜᱟᱱ ᱨᱮᱜᱮ ᱠᱟᱹᱢᱤ ᱠᱟᱱ ᱛᱟᱦᱮᱸ ᱟᱠᱚ᱾ ᱢᱮᱱᱠᱷᱟᱱ ᱠᱤᱪᱷᱩ ᱫᱤᱱ ᱞᱟᱦᱟ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱡᱳᱱᱟᱞ ᱯᱨᱮᱥᱤᱰᱮᱱᱴ ᱢᱳᱦᱚᱱ ᱦᱟᱸᱥᱫᱟ ᱫᱚ 70 ᱞᱟᱠᱷ ᱴᱟᱠᱟ ᱛᱮ ᱟᱹᱠᱷᱨᱤᱧ ᱮᱱᱟᱭ᱾ ᱞᱟᱹᱭ ᱠᱮᱜᱼᱟ ᱠᱚ ᱡᱮ ᱞᱟᱜᱟ ᱠᱚ ᱦᱮᱡ ᱞᱮᱱᱟ, ᱛᱟᱯᱟᱢ ᱮᱱᱟ ᱠᱚ ᱟᱨ ᱛᱟᱭᱚᱢ ᱫᱚᱠᱚ ᱴᱷᱩ ᱠᱮᱫ ᱞᱮᱭᱟ᱾ ᱵᱟᱝ, ᱢᱟᱱᱮ ᱰᱷᱮᱨ ᱜᱮᱭᱟ ᱠᱚ, ᱟᱭᱢᱟ ᱜᱮᱠᱚ ᱦᱮᱡ ᱞᱮᱱᱟ᱾ ᱟᱪᱪᱷᱟ, 50-60 ᱠᱷᱚᱱ ᱵᱮᱥᱤ᱾ ᱦᱮᱸ, ᱢᱟᱱᱮ ᱚᱱᱟ ᱪᱚᱯᱚᱫ ᱨᱮᱠᱚ ᱛᱟᱦᱮᱸ ᱠᱟᱱᱟ, ᱚᱸᱰᱮ ᱠᱷᱚᱡ ᱢᱟᱱᱮ ᱯᱩᱨᱟᱹ ᱞᱟᱢᱵᱮᱫ ᱠᱟᱱᱟ ᱠᱚ ᱚᱛ ᱨᱮ ᱟᱨ ᱯᱩᱨᱟᱹ ᱯᱷᱟᱭᱨᱤᱝ ᱫᱟᱠᱚ ᱯᱩᱨᱟᱹ᱾ ᱫᱤᱠᱩ ᱠᱚ ᱛᱟᱦᱮᱸ ᱠᱟᱱᱟ ᱥᱮ ᱦᱚᱲ ᱜᱮ? ᱢᱩᱥᱞᱟᱹ, ᱦᱚᱲ, ᱫᱤᱠᱩ᱾ ᱦᱚᱲ ᱦᱚᱸᱠᱚ ᱛᱟᱦᱮᱸ ᱠᱟᱱᱟ ᱚᱱᱛᱮ? ᱦᱮᱸ, ᱦᱚᱲ ᱦᱚᱸ ᱥᱟᱯᱳᱨᱴ ᱨᱮ ᱢᱮᱱᱟᱜ ᱠᱚᱣᱟ᱾ ᱚᱸᱰᱮᱱ ᱠᱚ ᱦᱚᱲ ᱠᱚ ᱞᱟᱹᱭ ᱠᱮᱜᱼᱟ ᱡᱮ ᱞᱟᱢᱵᱮᱫ ᱠᱟᱛᱮ ᱠᱚ ᱴᱷᱩᱭᱮᱫ ᱛᱟᱦᱮᱸ, ᱢᱩᱥᱞᱟᱹ, ᱫᱤᱠᱩ ᱦᱚᱸᱠᱚ ᱛᱟᱦᱮᱸᱜᱼᱟ ᱟᱨ ᱥᱟᱱᱛᱟᱲ ᱦᱚᱸ ᱢᱮᱥᱟ ᱠᱚ ᱛᱟᱦᱮᱸᱜᱼᱟ᱾ ᱩᱱ ᱚᱠᱛᱚ ᱢᱤᱫ ᱠᱩᱲᱤ ᱦᱚᱯᱚᱱ ᱫᱚᱭ ᱵᱷᱤᱰᱤᱭᱳᱭᱮᱫ ᱛᱟᱦᱮᱸᱜ᱾ ᱩᱱ ᱚᱠᱛᱚ ᱜᱮ ᱥᱩᱨ ᱨᱮᱜᱮ ᱢᱤᱫᱴᱮᱱ ᱯᱩᱞᱤᱥᱮ ᱛᱟᱦᱮᱸᱜᱼᱟ ᱟᱨ ᱩᱱᱤᱭᱟᱜ ᱢᱳᱵᱟᱭᱤᱞ ᱮ ᱠᱚᱭ ᱠᱮᱫᱮᱭᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱜᱼᱟ᱾ ᱩᱱᱠᱩ ᱠᱚ ᱢᱮᱱ ᱠᱮᱜᱼᱟ ᱡᱮ ᱱᱚᱣᱟ ᱨᱮ ᱯᱩᱞᱤᱥ ᱦᱚᱸ ᱢᱮᱥᱟ ᱠᱚ ᱛᱟᱦᱮᱸᱜᱼᱟ᱾ ᱦᱮᱸ, ᱟᱨ ᱯᱷᱤᱨ ᱢᱟᱱᱮ ᱤᱧ ᱛᱤᱱᱟᱹᱜ ᱤᱧ ᱨᱮᱠᱚᱨᱰ ᱵᱷᱤᱰᱤᱭᱳ ᱞᱮᱫᱟ, ᱯᱷᱤᱨ ᱢᱤᱫᱴᱮᱡ ᱢᱟᱱᱮ ᱯᱩᱞᱤᱥ ᱠᱟᱱᱟᱭ, ᱩᱱᱤ ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ, ᱛᱚᱠᱷᱚᱱ ᱤᱧ ᱵᱷᱤᱰᱤᱭᱳᱭᱮᱫ ᱛᱟᱦᱮᱱᱟ, ᱩᱱᱤ ᱢᱳᱵᱟᱭᱤᱞ ᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ, ᱩᱱᱤ ᱪᱚᱥᱢᱟᱣ ᱠᱟᱱᱟᱭ ᱡᱮ, ᱩᱱᱤ ᱵᱷᱤᱰᱤᱭᱳ ᱡᱚᱠᱷᱚᱱᱤᱧ ᱵᱷᱤᱰᱤᱭᱳᱭᱮᱫ ᱛᱟᱦᱮᱱᱟ, ᱚᱠᱚᱭᱴᱤᱡ, ᱚᱠᱚᱭᱴᱤᱡ, ᱚᱠᱚᱭᱴᱤᱡ? ᱱᱩᱭ, ᱱᱩᱭ᱾ ᱱᱩᱭ? ᱦᱮᱸ᱾ ᱟᱪᱪᱷᱟ, ᱛᱟᱦᱚᱞᱮ ᱥᱮᱛᱟᱜ 8 ᱵᱟᱡᱮ ᱠᱷᱚᱡ᱾ ᱥᱮᱛᱟᱜ 8 ᱵᱟᱡᱮ ᱠᱷᱚᱡ 3 ᱵᱟᱡᱮ ᱫᱷᱟᱹᱨᱤᱡ᱾ ᱥᱮᱛᱟᱜ 8 ᱵᱟᱡᱮ ᱠᱷᱚᱱ 3 ᱵᱟᱡᱮ ᱫᱷᱟᱹᱨᱤᱡ ᱱᱚᱣᱟ ᱯᱩᱨᱟᱹ ᱜᱷᱚᱴᱚᱱᱟ ᱜᱷᱚᱴᱟᱣ ᱠᱟᱱᱟ᱾ ᱱᱚᱸᱰᱮ ᱦᱟᱸᱰᱮ ᱞᱮ ᱠᱚ ᱫᱩᱲᱩᱵ ᱠᱟᱱᱟ, ᱯᱩᱞᱤᱥ ᱡᱚᱡᱚᱢ ᱠᱟᱱᱟ ᱠᱚ, ᱟᱨ ᱱᱚᱸᱰᱮ ᱚᱲᱟᱜ ᱠᱚ ᱡᱮᱨᱮᱫ ᱦᱚᱪᱚ ᱠᱟᱫᱟ, ᱯᱩᱱᱭᱟ ᱚᱲᱟᱜ᱾ ᱮᱱ ᱦᱚᱸᱞᱮ ᱢᱮᱛᱟᱣ ᱠᱚ ᱠᱟᱱᱟ, ᱦᱟᱱᱮ ᱚᱲᱟᱜ ᱡᱩᱞᱩᱜ ᱠᱟᱱ᱾ ᱟᱪᱪᱷᱟ, ᱯᱩᱞᱤᱥᱟᱜ ᱥᱚᱢᱯᱩᱨᱱᱚ ᱢᱚᱫᱚᱫ ᱛᱮ ᱱᱚᱸᱰᱮ ᱠᱚ ᱡᱩᱞ ᱠᱟᱫᱟ, ᱱᱚᱣᱟ ᱜᱮ ᱱᱩᱠᱩᱣᱟᱜ ᱵᱟᱨᱮ ᱵᱟᱨᱮ ᱫᱟᱹᱵᱤ, ᱡᱮ ᱯᱨᱚᱥᱟᱥᱚᱱᱤᱠ ᱢᱚᱫᱚᱫ, ᱯᱩᱞᱤᱥ ᱦᱩᱭᱩᱜ ᱠᱟᱱᱟ ᱱᱚᱸᱰᱮᱱᱤᱡ ᱡᱟᱦᱟᱸᱭ ᱟᱭᱥᱤ ᱠᱟᱱᱟᱭ, ᱡᱟᱦᱟᱸᱭ ᱳᱯᱮᱱᱞᱤ ᱱᱩᱠᱩ ᱡᱚᱛᱚ ᱟᱛᱳ ᱦᱚᱲ ᱠᱚ ᱞᱟᱹᱭ ᱩᱫᱩᱜᱮ ᱠᱟᱱᱟ ᱡᱮ ᱤᱱᱤ ᱦᱚᱪᱪᱷᱮᱱ ᱢᱚᱴᱟᱢᱩᱴᱤ ᱱᱚᱸᱰᱮ ᱛᱟᱦᱮᱸ ᱠᱟᱱᱟᱭ, ᱱᱩᱭᱟᱜ ᱢᱟᱱᱮ ᱰᱟᱭᱨᱮᱠᱴ ᱢᱚᱫᱚᱫ ᱛᱮ, ᱥᱚᱢᱯᱩᱨᱱᱚ ᱢᱚᱫᱚᱫ ᱛᱮ ᱮᱭ ᱜᱷᱚᱴᱚᱱᱟ ᱜᱷᱚᱴᱟᱣ ᱠᱟᱱᱟ᱾